ᱥᱮᱛᱟᱜ ᱨᱮ ᱵᱮᱨᱮᱫ ᱠᱟᱛᱮᱫ ᱟᱢᱟᱜ ᱛᱤᱨᱮ ᱢᱳᱵᱟᱭᱤᱞ᱾ ᱟᱨᱮ ᱟᱨᱮ, ᱚᱱᱟ ᱫᱚ ᱪᱮᱫ ᱮᱢ ᱪᱤᱠᱟᱹ ᱞᱟᱹᱜᱤᱫᱚᱜ ᱠᱟᱱᱟ? ᱚᱠᱚᱭᱟᱜ ᱥᱴᱮᱴᱟᱥ ᱮᱢ ᱧᱮᱞ ᱞᱟᱹᱜᱤᱫᱚᱜ ᱠᱟᱱᱟ? ᱚᱱᱟ ᱫᱚ ᱟᱢᱟᱜ ᱥᱴᱮᱴᱟᱥ ᱫᱚ ᱵᱟᱝ ᱠᱟᱱᱟ᱾ ᱟᱨᱦᱚᱸ ᱚᱱᱟ ᱫᱚ ᱪᱮᱫ ᱮᱢ ᱪᱤᱠᱟᱹ ᱞᱟᱹᱜᱤᱫᱚᱜ ᱠᱟᱱᱟ? ᱚᱱᱟ ᱟᱢ ᱢᱟᱲᱟᱝ ᱵᱟᱲᱟᱭ ᱢᱮ᱾ ᱚᱱᱟ ᱫᱚ ᱟᱢᱟᱜ ᱥᱴᱮᱴᱟᱥ ᱫᱚ ᱵᱟᱝ ᱠᱟᱱᱟ᱾ ᱛᱚᱵᱮ ᱪᱮᱫᱟᱜ ᱮᱢ ᱩᱫᱩᱜ ᱟᱠᱚ ᱞᱟᱹᱜᱤᱫ? ᱟᱨᱮ ᱵᱚᱭᱦᱟ, ᱪᱮᱫᱟᱜ ᱮᱢ ᱵᱤᱠᱚᱞᱚᱜ ᱠᱟᱱᱟ? ᱤᱧ ᱫᱚ ᱵᱟᱹᱧ ᱢᱟᱱᱟ ᱢᱮᱭᱟ᱾ ᱟᱢᱟᱜ ᱥᱴᱮᱴᱟᱥ ᱫᱚ ᱚᱱᱟ ᱜᱮ ᱦᱩᱭ ᱠᱚᱜᱼᱟ, ᱱᱤᱛ ᱡᱟᱦᱟᱸ ᱟᱢᱮᱢ ᱛᱮᱭᱟᱨ ᱞᱟᱹᱜᱤᱫᱚᱜ ᱠᱟᱱᱟ᱾ ᱪᱮᱫ ᱦᱩᱭᱩᱜᱼᱟ ᱚᱱᱠᱟᱱ ᱥᱴᱮᱴᱟᱥ ᱫᱚᱦᱚ ᱠᱟᱛᱮ, ᱡᱟᱦᱟᱸ ᱟᱢᱟᱜ ᱠᱟᱹᱢᱤ ᱨᱮᱜᱮ ᱵᱟᱝ ᱞᱟᱜᱟᱜᱼᱟ? ᱟᱢ ᱥᱟᱞᱟᱜ ᱛᱮ ᱪᱮᱫ ᱥᱟᱹᱜᱟᱹᱭ ᱦᱚᱸ ᱵᱟᱹᱱᱩᱜ ᱟᱱ ᱛᱟᱭᱟ᱾ ᱟᱢ ᱪᱮᱫ ᱮᱢ ᱢᱮᱱᱮᱜᱼᱟ? ᱟᱢᱟᱜ ᱥᱴᱮᱴᱟᱥ ᱧᱮᱞ ᱠᱟᱛᱮ ᱩᱱᱤᱭᱟᱜ ᱢᱚᱱᱮᱭ ᱨᱤᱡᱷᱟᱹᱣ ᱜᱚᱫᱟ? ᱟᱢ ᱪᱮᱫ ᱮᱢ ᱢᱮᱱᱮᱜᱼᱟ? ᱟᱢᱟᱜ ᱥᱴᱮᱴᱟᱥ ᱧᱮᱞ ᱠᱟᱛᱮ ᱩᱱᱤᱭᱟᱜ ᱢᱚᱱᱮ ᱵᱤᱠᱚᱞ ᱜᱚᱫᱚᱜᱼᱟ? ᱵᱟᱝᱟ ᱵᱚᱭᱦᱟ, ᱵᱟᱝᱟ᱾ ᱟᱢ ᱛᱮᱜᱮ ᱚᱱᱠᱟᱢ ᱢᱚᱱᱮᱭᱮᱫᱟ᱾ ᱟᱢ ᱛᱮᱜᱮ ᱟᱢᱮᱢ ᱧᱩᱨ ᱧᱟᱢᱚᱜ ᱠᱟᱱᱟ᱾ ᱟᱢ ᱛᱮᱜᱮ ᱟᱢᱮᱢ ᱩᱱᱩᱢᱚᱜ ᱠᱟᱱᱟ᱾ ᱟᱞᱚᱢ ᱩᱫᱩᱜ ᱟᱭᱟ ᱵᱚᱭᱦᱟ ᱟᱢᱟᱜ ᱥᱴᱮᱴᱟᱥ, ᱟᱞᱚᱢ ᱩᱫᱩᱜ ᱟᱭᱟ ᱟᱢᱟᱜ ᱥᱴᱳᱨᱤ᱾ ᱟᱢ ᱪᱮᱛᱟᱱ ᱨᱮ ᱢᱚᱱᱮ ᱡᱩᱫᱤ ᱵᱟᱹᱱᱩᱜ ᱟᱱ ᱛᱟᱭᱟ, ᱟᱞᱚᱢ ᱨᱤᱠᱟᱹᱭᱟ ᱡᱚᱵᱚᱨ ᱠᱟᱛᱮ ᱩᱱᱤᱭᱟᱜ ᱢᱚᱱᱮ ᱨᱤᱡᱷᱟᱹᱣ ᱨᱮᱱᱟᱜ᱾ ᱪᱮᱫᱟᱜ ᱥᱮ ᱟᱢ ᱜᱮᱢ ᱟᱛᱟᱨᱚᱜᱼᱟ, ᱢᱚᱰᱚᱜ ᱢᱚᱰᱚᱜ ᱞᱚᱜ ᱛᱟᱢᱟ ᱟᱢᱟᱜ ᱡᱤᱣᱤ ᱥᱮᱸᱜᱮᱞ᱾ ᱫᱤᱥᱟᱹᱭ ᱢᱮᱥᱮ, ᱟᱢ ᱚᱠᱚᱭᱮᱢ ᱛᱟᱦᱮᱸ ᱠᱟᱱᱟ ᱟᱨ ᱱᱤᱛ ᱚᱠᱚᱭᱮᱢ ᱥᱟᱡᱟᱣ ᱟᱠᱟᱱᱟ? ᱪᱮᱫ ᱮᱢ ᱪᱤᱠᱟᱹ ᱞᱮᱫᱟ ᱟᱨ ᱱᱤᱛ ᱪᱮᱫ ᱮᱢ ᱪᱤᱠᱟᱹᱭᱮᱫᱟ? ᱟᱢᱨᱮᱱ ᱟᱭᱳ ᱵᱟᱵᱟ ᱢᱤᱫ ᱩᱰᱟᱹᱝ ᱦᱚᱸ ᱟᱢᱨᱮ ᱪᱮᱫ ᱮᱞᱟᱝ ᱦᱚᱸ ᱵᱟᱝᱠᱤᱱ ᱵᱟᱡᱟᱣ ᱦᱚᱪᱚ ᱟᱠᱟᱫᱟ᱾ ᱟᱨ ᱟᱢ, ᱟᱨ ᱟᱢ ᱟᱢᱛᱮ ᱥᱮᱸᱜᱮᱞᱮᱢ ᱮᱡ ᱡᱚᱝ ᱠᱟᱱᱟ᱾ ᱪᱮᱫ ᱵᱚᱭᱦᱟ, ᱟᱢ ᱪᱮᱫ ᱟᱢᱟᱜ ᱞᱟᱹᱠᱛᱤ ᱪᱟᱵᱟ ᱟᱠᱟᱱ ᱛᱟᱢᱟ? ᱟᱢᱨᱮᱱ ᱟᱭᱳ ᱵᱟᱵᱟ ᱥᱤᱛᱩᱝ ᱨᱮᱠᱤᱱ ᱡᱷᱟᱨᱠᱟᱜ ᱠᱟᱱᱟ ᱟᱨ ᱟᱢ ᱫᱚ ᱢᱳᱵᱟᱭᱤᱞ ᱢᱳᱵᱟᱭᱤᱞᱮᱢ ᱮᱱᱮᱡ ᱡᱚᱝ ᱠᱟᱱᱟ᱾ ᱱᱚᱝᱠᱟ ᱠᱟᱛᱮ ᱫᱚ ᱚᱠᱚᱭᱮ ᱧᱮᱞ ᱛᱟᱢᱟ ᱟᱢᱟᱜ ᱥᱴᱮᱴᱟᱥ? ᱚᱠᱚᱭᱮᱢ ᱩᱫᱩᱜ ᱟᱭ ᱠᱟᱱᱟ ᱟᱢᱟᱜ ᱥᱴᱳᱨᱤ? ᱢᱩᱡ ᱞᱮᱠᱟ ᱟᱢ ᱛᱮᱜᱮ ᱟᱢᱟᱜ ᱫᱷᱚᱱᱮᱢ ᱜᱮᱢᱮᱨ ᱜᱤᱰᱤ ᱠᱟᱜ ᱠᱟᱱᱟ ᱵᱚᱭᱦᱟ᱾ ᱢᱩᱡ ᱞᱮᱠᱟ ᱟᱢ ᱛᱮᱜᱮ ᱟᱢᱟᱜ ᱫᱷᱚᱱᱮᱢ ᱜᱮᱢᱮᱨ ᱜᱤᱰᱤ ᱠᱟᱜ ᱠᱟᱱᱟ᱾ ᱢᱤᱫ ᱚᱠᱛᱚ ᱫᱚ ᱚᱱᱠᱟ ᱜᱮ ᱟᱹᱭᱠᱟᱹᱜᱼᱟ ᱵᱚᱭᱦᱟ, ᱠᱟᱹᱢᱤ ᱧᱟᱢ ᱠᱟᱛᱮ ᱦᱚᱸ ᱠᱟᱹᱢᱤ ᱜᱮ ᱵᱟᱝ ᱧᱟᱢᱚᱜᱼᱟ᱾ ᱢᱮᱱᱠᱷᱟᱱ ᱚᱱᱟ ᱫᱚ ᱛᱟᱭᱱᱚᱢ ᱛᱮ ᱩᱭᱦᱟᱹᱨ ᱦᱤᱡᱩᱜᱼᱟ᱾ ᱚᱱᱮ ᱫᱤᱥᱟᱹᱭ ᱢᱮᱥᱮ, ᱟᱢᱟᱜ ᱩᱫᱩᱜ ᱰᱟᱦᱟᱨ ᱛᱤᱱᱟᱹᱜ ᱦᱚᱲᱮᱢ ᱩᱯᱠᱟᱹᱨ ᱟᱠᱟᱫ ᱠᱚᱣᱟ, ᱛᱤᱱᱟᱹᱜ ᱦᱚᱲᱮᱢ ᱚᱣᱟᱨ ᱟᱠᱟᱫ ᱠᱚᱣᱟ᱾ ᱟᱢ ᱴᱷᱮᱱ ᱫᱚ ᱱᱚᱞᱮᱡᱽ ᱫᱚ ᱠᱚᱢ ᱫᱚ ᱵᱟᱹᱱᱩᱜᱼᱟ ᱵᱚᱭᱦᱟ, ᱱᱟᱥᱮ ᱞᱟᱜᱟᱛ ᱨᱮᱱᱟᱜ ᱦᱩᱫᱤᱥ ᱵᱟᱹᱱᱩᱜ ᱟᱱᱟ᱾ ᱟᱢ ᱡᱟᱦᱟᱸᱭᱮᱢ ᱠᱷᱮᱭᱟᱞᱮ ᱠᱟᱱᱟ, ᱛᱤᱱᱟᱹᱜ ᱜᱟᱱᱮᱢ ᱠᱷᱮᱭᱟᱞᱮ ᱠᱟᱱᱟ, ᱚᱱᱟ ᱟᱢ ᱢᱟᱲᱟᱝ ᱠᱷᱮᱭᱟᱞ ᱢᱮᱥᱮ᱾ ᱟᱢᱟᱜ ᱚᱲᱟᱜ ᱨᱮᱦᱚᱸ ᱢᱟᱨᱥᱟᱞ ᱵᱚᱞᱚᱱᱟ, ᱟᱢᱟᱜ ᱥᱴᱮᱴᱟᱥ ᱦᱚᱸ ᱵᱚᱫᱚᱞ ᱩᱛᱟᱹᱨᱚᱜᱼᱟ᱾ ᱩᱱᱫᱚ ᱟᱢ ᱟᱢᱛᱮ ᱥᱴᱮᱴᱟᱥ ᱮᱢᱚᱜ ᱫᱚ ᱵᱟᱝ ᱦᱩᱭᱩᱜ ᱛᱟᱢᱟ᱾ ᱟᱢᱟᱜ ᱥᱴᱮᱴᱟᱥ ᱟᱢ ᱠᱚ ᱠᱩᱞᱤ ᱢᱮᱭᱟ, ᱟᱢᱟᱜ ᱥᱴᱮᱴᱟᱥ ᱢᱤᱫ ᱵᱮᱲᱟ ᱧᱮᱞ ᱞᱟᱹᱜᱤᱫ ᱦᱚᱲ ᱠᱚ ᱛᱟᱨᱥᱟᱜᱼᱟ᱾ ᱱᱟᱥᱮ ᱩᱭᱦᱟᱹᱨ ᱢᱮᱥᱮ ᱵᱚᱭᱦᱟ, ᱟᱢᱟᱜ ᱚᱱᱠᱟᱱ ᱚᱲᱟᱜ ᱵᱟᱹᱱᱩᱜ ᱟᱱ ᱛᱟᱢᱟ, ᱢᱮᱱᱠᱷᱟᱱ ᱚᱠᱚᱭᱟᱜ ᱚᱲᱟᱜ ᱠᱚᱨᱮᱱᱟᱜ ᱥᱴᱮᱴᱟᱥ ᱮᱢ ᱞᱟᱜᱟᱣᱮᱫ ᱠᱟᱱᱟ? ᱟᱢᱟᱜ ᱜᱟᱹᱰᱤ ᱵᱟᱹᱱᱩᱜ ᱟᱱ ᱛᱟᱢᱟ, ᱮᱱᱦᱚᱸ ᱜᱟᱹᱰᱤ ᱨᱮ ᱴᱮᱸᱰᱟᱨ ᱠᱟᱛᱮᱫ ᱚᱱᱟ ᱨᱮᱱᱟᱜ ᱥᱴᱳᱨᱤᱢ ᱮᱢᱮᱜᱼᱟ᱾ ᱟᱨᱮ ᱵᱚᱭᱦᱟ, ᱚᱱᱟ ᱫᱚ ᱟᱢᱟᱜ ᱥᱴᱮᱴᱟᱥ ᱫᱚ ᱵᱟᱝ ᱠᱟᱱᱟ᱾ ᱟᱢᱟᱜ ᱥᱴᱮᱴᱟᱥ ᱫᱚ ᱚᱱᱮ ᱟᱢᱟᱜ ᱚᱱᱛᱚᱨ ᱵᱷᱤᱛᱨᱤ ᱨᱮ ᱡᱟᱦᱟᱸ ᱜᱩᱨᱞᱟᱹᱜ ᱠᱟᱱ, ᱡᱟᱦᱟᱸᱭ ᱠᱚ ᱦᱟᱹᱥᱤ ᱩᱰᱨᱟᱹᱣ ᱞᱮᱫ ᱢᱮ, ᱩᱱᱠᱩᱢ ᱩᱫᱩᱜ ᱞᱟᱹᱜᱤᱫᱚᱜ ᱠᱟᱱ, ᱫᱩᱱᱤᱭᱟᱹ ᱟᱢᱮ ᱮᱢᱟᱢ ᱞᱟᱹᱜᱤᱫᱚᱜ ᱠᱟᱱ, ᱟᱢ ᱜᱮ ᱵᱟᱝ ᱪᱚᱢ ᱞᱟᱦᱟ ᱦᱤᱡᱩᱜ ᱠᱟᱱ᱾ ᱟᱢᱨᱮᱱ ᱜᱟᱛᱮ ᱜᱟᱯᱟᱛᱮ ᱥᱟᱶᱛᱮ ᱢᱚᱡᱽ ᱢᱚᱥᱛᱤ, ᱚᱱᱟ ᱵᱟᱨᱥᱤᱧ ᱜᱟᱱ ᱞᱟᱹᱜᱤᱫ ᱜᱮ ᱵᱚᱭᱦᱟ, ᱵᱟᱨᱥᱤᱧ ᱜᱟᱱ ᱞᱟᱹᱜᱤᱫ ᱜᱮ᱾ ᱵᱟᱨᱥᱤᱧ ᱜᱟᱱ ᱛᱟᱭᱱᱚᱢ ᱧᱮᱞᱟᱢ ᱩᱱᱠᱩ ᱦᱚᱸᱠᱚ ᱥᱟᱦᱟ ᱥᱟᱺᱜᱤᱧ ᱟᱠᱟᱱᱟ᱾ ᱩᱱᱠᱩ ᱦᱚᱸ ᱟᱠᱚᱣᱟᱜ ᱥᱟᱨᱛᱷᱚ ᱞᱟᱹᱜᱤᱫ ᱜᱮ ᱯᱟᱞᱮ ᱠᱚ ᱜᱟᱛᱮ ᱟᱠᱟᱱᱟ᱾ ᱚᱱᱟ ᱫᱚ ᱟᱢ ᱛᱟᱭᱱᱚᱢ ᱛᱮᱢ ᱵᱩᱡᱷᱟᱹᱣ ᱧᱟᱢᱟ᱾ ᱟᱢᱟᱜ ᱱᱚᱝᱠᱟᱱ ᱥᱴᱮᱴᱟᱥ ᱛᱮᱭᱟᱨ ᱢᱮ ᱵᱚᱭᱦᱟ, ᱢᱤᱫ ᱫᱤᱱ ᱟᱢ ᱞᱟᱹᱜᱤᱫ ᱠᱚ ᱛᱟᱨᱥᱟᱜ ᱢᱟ᱾ ᱟᱢ ᱧᱮᱞ ᱠᱟᱛᱮ ᱥᱮᱫᱟᱭ ᱠᱟᱛᱷᱟ ᱠᱚ ᱩᱭᱦᱟᱹᱨᱟ ᱟᱨ ᱠᱚ ᱢᱮᱱᱟ, "ᱪᱮᱫ ᱥᱴᱮᱴᱟᱥ ᱮ ᱵᱮᱱᱟᱣ ᱟᱠᱟᱫᱟ, ᱪᱮᱫ ᱡᱤᱱᱫᱮᱜᱤᱭ ᱠᱷᱮᱢᱟᱣ ᱮᱫᱟ᱾" ᱱᱮ ᱦᱚᱲ ᱜᱮ ᱛᱟᱭᱱᱚᱢ ᱨᱮᱢ ᱛᱟᱦᱮᱸᱭᱮᱱᱟ᱾ ᱟᱢ ᱫᱚ ᱵᱟᱝ ᱧᱮᱞ ᱦᱩᱭ ᱟᱢᱟ ᱵᱚᱭᱦᱟ, ᱠᱷᱟᱹᱞᱤ ᱟᱢ ᱠᱚ ᱧᱮᱞ ᱢᱮᱭᱟ᱾ ᱟᱨ ᱟᱢ ᱫᱚ ᱟᱢ ᱞᱮᱠᱟ ᱠᱟᱛᱮᱫ ᱡᱤᱭᱚᱱ ᱠᱷᱮᱢᱟᱣ ᱢᱮ, ᱟᱢ ᱞᱮᱠᱟ ᱠᱟᱛᱮᱫ ᱡᱤᱭᱚᱱ ᱠᱷᱟᱸᱰᱟᱣ ᱢᱮ᱾ ᱟᱢᱟᱜ ᱩᱭᱦᱟᱹᱨ ᱟᱢᱟᱜ ᱥᱴᱮᱴᱟᱥ ᱨᱮ ᱞᱟᱜᱟᱣ ᱢᱮ ᱵᱚᱭᱦᱟ᱾ ᱟᱢᱟᱜ ᱥᱴᱮᱴᱟᱥ ᱵᱚᱫᱚᱞᱚᱜ ᱜᱮᱭᱟ, ᱟᱢᱟᱜ ᱥᱴᱮᱴᱟᱥ ᱵᱚᱫᱚᱞᱚᱜ ᱜᱮᱭᱟ᱾ ᱱᱤᱛ ᱠᱷᱚᱱ ᱜᱮ ᱟᱢᱟᱜ ᱠᱟᱹᱢᱤ ᱨᱮ ᱫᱷᱩᱨᱟᱹᱜ ᱢᱮ᱾ ᱟᱫᱚ ᱚᱠᱛᱚ ᱟᱞᱚᱢ ᱯᱚᱞᱚᱢ ᱦᱚᱪᱚᱣᱟᱜᱼᱟ᱾ ᱟᱢ ᱟᱢ ᱛᱮᱜᱮ ᱥᱟᱢᱡᱷᱟᱹᱜ ᱢᱮ ᱵᱚᱭᱦᱟ᱾ ᱟᱢᱟᱜ ᱛᱤ ᱛᱮᱜᱮ ᱟᱢᱟᱜ ᱢᱚᱞᱚᱝ ᱫᱚ ᱚᱞ ᱟᱠᱟᱱᱟ, ᱟᱢᱟᱜ ᱛᱤ ᱛᱮᱜᱮ ᱟᱢᱟᱜ ᱢᱚᱞᱚᱝ ᱫᱚ ᱚᱞ ᱟᱠᱟᱱᱟ᱾ ᱢᱟ ᱮᱱᱠᱷᱟᱱ ᱵᱚᱭᱦᱟ, ᱟᱨᱚ ᱱᱚᱝᱠᱟ ᱜᱮ ᱢᱳᱴᱤᱵᱷᱮᱥᱚᱱᱟᱞ ᱵᱷᱤᱰᱤᱭᱳ ᱧᱮᱞ ᱞᱟᱹᱜᱤᱫ ᱛᱮ ᱪᱮᱱᱮᱞ ᱫᱚ ᱥᱟᱵᱥᱠᱨᱟᱭᱤᱵ ᱠᱟᱛᱮᱫ ᱵᱮᱞ ᱟᱭᱠᱚᱱ ᱫᱚ ᱯᱨᱮᱥ ᱛᱚᱨᱟ ᱠᱟᱜ ᱢᱮ᱾ ᱟᱨᱦᱚᱸ ᱞᱟᱝ ᱧᱟᱯᱟᱢᱟ ᱟᱨ ᱢᱤᱫᱴᱟᱝ ᱵᱷᱤᱰᱤᱭᱳ ᱨᱮ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾